ᱡᱚᱦᱟᱨ ᱜᱮ ᱜᱟᱛᱮ ᱠᱚ, ᱛᱮᱦᱮᱧ ᱫᱚ ᱟᱨᱦᱚᱸ ᱢᱤᱫᱴᱮᱱ ᱵᱟᱯᱞᱟ ᱚᱲᱟᱜ ᱞᱮ ᱦᱮᱡ ᱠᱟᱱᱟ᱾ ᱟᱨ ᱱᱚᱰᱮ ᱫᱚ ᱛᱮᱦᱮᱧ ᱵᱚᱦᱩ ᱵᱷᱟᱛ ᱦᱩᱭᱩᱜ ᱠᱟᱱᱟ᱾ ᱛᱚ ᱦᱟᱹᱱᱤ ᱦᱟᱸᱰᱮ ᱥᱟᱢᱱᱮ ᱨᱮ ᱵᱟᱹᱦᱩ ᱠᱩᱲᱤ ᱯᱮ ᱧᱮᱞᱮ ᱠᱟᱱ᱾ ᱟᱨ ᱱᱚᱰᱮ ᱫᱚ ᱡᱚᱛᱚ ᱦᱚᱲ ᱜᱮ ᱦᱮᱡ ᱠᱟᱛᱮ ᱠᱚ ᱫᱩᱲᱩᱵ ᱡᱤᱨᱟᱹᱜ ᱠᱟᱱᱟ, ᱥᱮ ᱪᱟᱞᱟᱜ ᱞᱟᱦᱟ ᱨᱮᱦᱚᱸ ᱠᱚ ᱫᱩᱲᱩᱵᱚᱜ ᱠᱟᱱᱟ᱾ ᱛᱚ ᱱᱚᱰᱮ ᱜᱮ ᱱᱚᱜᱼᱚᱭ ᱞᱮ ᱦᱮᱡ ᱟᱠᱟᱱᱟ, ᱠᱟᱹᱴᱤᱡ ᱵᱟᱹᱵᱩ, ᱤᱧ ᱟᱨ ᱟᱡ ᱵᱟᱵᱟ᱾ ᱟᱨ ᱠᱚᱲᱟ ᱵᱟᱯᱞᱟ ᱠᱟᱱᱟ ᱡᱮᱦᱮᱛᱩ, 2 ᱫᱤᱱ ᱞᱟᱦᱟᱨᱮ ᱵᱟᱯᱞᱟ ᱦᱩᱭ ᱠᱟᱱᱟ ᱟᱨ 2 ᱫᱤᱱ ᱯᱚᱨᱮ ᱵᱚᱦᱩ ᱵᱷᱟᱛ ᱦᱩᱭᱩᱜ ᱠᱟᱱᱟ᱾ ᱟᱨ ᱱᱚᱜᱼᱚᱭ ᱱᱚᱛᱮ ᱨᱮ ᱡᱚᱢ ᱯᱮᱱᱰᱮᱞ ᱟᱨ ᱠᱚᱯᱷᱤᱧ ᱧᱩᱭᱮᱫ ᱠᱟᱱᱟ᱾ ᱦᱮᱡ ᱠᱟᱹᱱᱟᱹᱧ ᱡᱮᱦᱮᱛᱩ ᱮᱠᱴᱩ ᱫᱩᱲᱩᱵ ᱠᱟᱛᱮ ᱴᱟᱭᱤᱢ ᱞᱟᱜᱟᱜ ᱠᱟᱱᱟ᱾ ᱛᱚ ᱱᱚᱰᱮ ᱠᱚᱯᱷᱤ ᱡᱚᱢ ᱯᱷᱮᱰ ᱨᱮ ᱟᱨᱦᱚᱸ ᱱᱩᱠᱩ ᱱᱚᱝᱠᱟᱛᱮ ᱥᱮᱞᱯᱷᱤ ᱠᱚ ᱦᱟᱛᱟᱣᱮᱫ ᱠᱟᱱᱟ᱾ ᱛᱚ ᱚᱱᱟ ᱯᱟᱥᱮ ᱨᱮ ᱯᱷᱩᱪᱠᱟ ᱦᱚᱸᱠᱚ ᱡᱚᱢ ᱦᱚᱪᱚᱜ ᱠᱟᱱᱟ᱾ ᱛᱚ ᱤᱧ ᱦᱚᱸ ᱱᱚᱰᱮ ᱯᱷᱩᱪᱠᱟᱧ ᱦᱟᱛᱟᱣ ᱮᱫᱟ᱾ ᱟᱨ ᱯᱷᱩᱪᱠᱟ ᱡᱚᱠᱷᱚᱱᱤᱧ ᱡᱚᱢ ᱠᱟᱜ, ᱮᱛᱚ ᱜᱮ ᱥᱤᱵᱤᱞ ᱠᱟᱫᱤᱧᱟ ᱡᱮ ᱡᱷᱟᱞ ᱛᱟᱦᱮᱸ ᱠᱟᱱ ᱜᱮᱭᱟ, ᱠᱤᱱᱛᱩ ᱟᱹᱰᱤ ᱥᱤᱵᱤᱞ᱾ ᱪᱮᱫᱟᱜ ᱥᱮ ᱱᱚᱝᱠᱟ ᱯᱷᱩᱪᱠᱟ ᱤᱧ ᱮᱴᱟᱜ ᱫᱚᱠᱟᱱ ᱠᱚᱨᱮ ᱵᱟᱹᱧ ᱡᱚᱢ ᱜᱮᱭᱟ᱾ ᱛᱚ ᱱᱚᱰᱮ ᱟᱹᱰᱤ ᱜᱷᱟᱹᱲᱤᱡ ᱯᱷᱩᱪᱠᱟᱧ ᱡᱚᱢᱮᱫ ᱠᱟᱱᱟ ᱟᱨ ᱟᱹᱰᱤ ᱟᱭᱢᱟ ᱜᱤᱧ ᱦᱟᱛᱟᱣ ᱠᱟᱫᱟ᱾ ᱛᱚ ᱤᱧ ᱜᱮ ᱟᱹᱰᱤ ᱚᱵᱟᱠ ᱡᱮ ᱮᱛᱚ ᱜᱟᱱ ᱯᱷᱩᱪᱠᱟ ᱪᱮᱠᱟᱛᱤᱧ ᱡᱚᱢ ᱠᱮᱫᱟ, ᱮᱛᱚ ᱜᱟᱱ ᱜᱮ ᱥᱤᱵᱤᱞ ᱛᱟᱦᱮᱸ ᱠᱟᱱᱟ᱾ ᱟᱨ ᱫᱤᱱ ᱡᱮᱦᱮᱛᱩ ᱮᱴᱟᱜ ᱫᱤᱱ ᱛᱟᱦᱮᱸ ᱠᱟᱱᱟ, ᱥᱮᱨᱚᱠᱚᱢ ᱦᱚᱛᱮ ᱛᱮ ᱫᱟᱠᱟ ᱵᱟᱯᱞᱟ ᱚᱲᱟᱜ ᱨᱮ ᱡᱚᱢ ᱵᱟᱝ ᱦᱩᱭ ᱠᱟᱱᱟ, ᱛᱚ ᱤᱧ ᱫᱚ ᱵᱟᱹᱧ ᱡᱚᱢ ᱞᱮᱫᱟ᱾ ᱛᱚ ᱱᱚᱜᱼᱚᱭ ᱱᱚᱰᱮ ᱯᱮᱱᱰᱮᱞ ᱟᱨᱦᱚᱸ ᱱᱟᱣᱟ ᱛᱮᱠᱚ ᱫᱩᱲᱩᱵ ᱠᱟᱱᱟ ᱟᱨ ᱵᱟᱹᱵᱩ ᱫᱚᱭ ᱪᱟᱞᱟᱣ ᱠᱟᱱᱟ ᱫᱟᱠᱟ ᱡᱚᱢ᱾ ᱛᱚ ᱵᱟᱯᱞᱟ ᱚᱲᱟᱜ ᱨᱮ ᱵᱮᱥᱤ ᱠᱷᱚᱱ ᱴᱟᱭᱤᱢ ᱵᱟᱝ ᱞᱟᱜᱟᱣ ᱞᱮᱱᱟ᱾ ᱛᱚ ᱱᱚᱰᱮ ᱦᱮᱡ ᱠᱟᱛᱮ ᱟᱨᱦᱚᱸ ᱱᱚᱜᱼᱚᱭ ᱪᱟᱞᱟᱜ ᱞᱟᱦᱟᱨᱮ ᱮᱠᱴᱩ ᱠᱮᱢᱨᱟ ᱦᱩᱭᱩᱜ ᱠᱟᱱᱟ, ᱛᱟᱭᱚᱢ ᱛᱮ ᱟᱹᱰᱤ ᱜᱮ ᱦᱚᱲ ᱠᱚ ᱵᱷᱤᱲ ᱠᱟᱱᱟ ᱟᱨ ᱞᱩᱝᱛᱤ ᱠᱚᱦᱚᱸ ᱠᱚ ᱦᱮᱡ ᱟᱠᱟᱱᱟ᱾ ᱛᱚ ᱪᱟᱞᱟᱜ ᱞᱟᱦᱟᱨᱮ ᱟᱨ ᱠᱚᱭᱮᱠᱴᱤ ᱯᱷᱳᱴᱳ ᱟᱨ ᱵᱷᱤᱰᱤᱭᱳᱧ ᱠᱚᱨᱟᱣᱮᱫ ᱠᱟᱱᱟ᱾ ᱛᱚ ᱟᱯᱮ ᱥᱟᱱᱟᱢ ᱠᱚ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ,